ᱡᱟᱱᱟᱢ ᱟᱭᱳ ᱡᱟᱱᱟᱢ ᱵᱟᱵᱟ ᱫᱚ ᱛᱚᱣᱟ ᱫᱟᱨᱮ ᱞᱮᱠᱟᱱ ᱠᱟᱱᱟ ᱠᱤᱱ᱾ ᱡᱟᱦᱟᱸ ᱞᱮᱠᱟ ᱟᱭᱳᱼᱵᱟᱵᱟ ᱵᱚ ᱡᱚᱛᱚᱱ ᱠᱤᱱᱟ, ᱟᱵᱚ ᱦᱚᱸᱵᱚ ᱦᱟᱲᱟᱢᱚᱜ ᱵᱤᱫᱟᱹᱞ ᱨᱮ ᱟᱵᱚ ᱦᱚᱸ ᱱᱚᱝᱠᱟ ᱜᱮ ᱟᱵᱚᱨᱮᱱ ᱦᱚᱯᱚᱱ ᱠᱚᱠᱚ ᱡᱚᱛᱚᱱ ᱵᱚᱱᱟ᱾ ᱥᱟᱱᱟᱢ ᱵᱚᱭᱦᱟ ᱢᱤᱥᱨᱟ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ ᱥᱟᱶᱛᱮ ᱥᱟᱹᱜᱩᱱ ᱫᱟᱨᱟᱢ᱾ ᱟᱨ ᱱᱚᱣᱟ ᱫᱟᱜ ᱫᱚ ᱱᱟᱦᱟᱜ ᱱᱚᱣᱟ ᱠᱷᱟᱹᱛᱤᱨ ᱤᱧ ᱞᱚᱞᱚᱭᱮᱫᱼᱟ, ᱮᱛᱚᱦᱚᱵ ᱠᱷᱚᱱᱟᱜ ᱵᱷᱤᱰᱤᱭᱳ ᱯᱩᱨᱟᱹ ᱢᱩᱪᱟᱹᱫ ᱫᱷᱟᱹᱵᱤᱡ ᱵᱚᱱ ᱧᱮᱞᱟ, ᱯᱩᱨᱟᱹ ᱤᱱᱴᱟᱨᱮᱥᱴ ᱵᱩᱡᱷᱟᱹᱜᱼᱟ᱾ ᱤᱱᱴᱟᱨᱮᱥᱴ ᱵᱟᱝ ᱵᱩᱡᱷᱟᱹᱜ ᱨᱮᱦᱚᱸ ᱯᱩᱨᱟᱹ ᱢᱳᱴᱤᱵᱷᱮᱥᱚᱱ ᱯᱮ ᱧᱟᱢᱟ ᱡᱮ ᱵᱟᱝᱟ ᱥᱟᱹᱨᱤᱭᱟᱜ ᱠᱟᱛᱷᱟ ᱠᱟᱱᱟ ᱟᱨ ᱥᱟᱹᱨᱤ ᱜᱮᱭᱟ ᱢᱮᱱᱛᱮ᱾ ᱱᱚᱜᱼᱚ ᱱᱚᱝᱠᱟ ᱱᱟᱦᱟᱜ ᱥᱮᱸᱜᱮᱞ ᱤᱧ ᱡᱩᱞᱟᱜ ᱠᱟᱱᱟ ᱟᱨ ᱱᱚᱣᱟ ᱫᱚ ᱱᱟᱦᱟᱜ ᱫᱟᱜ ᱤᱧ ᱞᱚᱞᱚᱭᱮᱫᱼᱟ᱾ ᱪᱮᱫᱟᱜ ᱤᱧ ᱞᱚᱞᱚᱭᱮᱫᱼᱟ ᱛᱟᱵᱚ ᱚᱠᱚᱭ ᱯᱮ ᱞᱟᱹᱭ ᱫᱟᱲᱮᱭᱟᱜᱼᱟ? ᱢᱟᱱᱮ ᱚᱠᱚᱭ ᱦᱚᱸ ᱵᱟᱯᱮ ᱞᱟᱹᱭ ᱫᱟᱲᱮᱭᱟᱜᱼᱟ, ᱪᱮᱫᱟᱜ ᱥᱮ ᱚᱱᱠᱟ ᱫᱚ ᱱᱟᱦᱟᱜ ᱢᱟᱲᱟᱝ ᱨᱮ ᱚᱠᱚᱭ ᱦᱚᱸ ᱵᱟᱵᱚ ᱞᱟᱹᱭ ᱫᱟᱲᱮᱭᱟᱜ ᱜᱮᱭᱟ᱾ ᱟᱫᱚ ᱱᱚᱣᱟ ᱫᱟᱜ ᱫᱚ ᱱᱟᱦᱟᱜ ᱱᱚᱣᱟ ᱡᱟᱭᱜᱟ ᱨᱤᱧ ᱞᱟᱜᱟᱣᱟ, ᱡᱟᱦᱟᱸ ᱠᱤ ᱯᱩᱨᱟᱹ ᱞᱟᱹᱠᱛᱤᱭᱟᱱ ᱡᱤᱱᱤᱥ ᱨᱮᱜᱮᱧ ᱞᱟᱜᱟᱣᱟ᱾ ᱟᱨ ᱟᱯᱮ ᱠᱚ ᱡᱚᱛᱚ ᱦᱚᱲᱤᱧ ᱨᱮᱠᱚᱢᱮᱱᱰ ᱯᱮᱭᱟ ᱡᱮ ᱵᱟᱝᱟ ᱱᱤᱦᱟᱹᱛ ᱜᱮ ᱱᱚᱣᱟ ᱫᱚ ᱫᱚᱨᱠᱟᱨᱚᱜ ᱜᱮᱭᱟ ᱢᱮᱱᱛᱮ᱾ ᱱᱤᱛᱚᱜ ᱫᱚ ᱱᱟᱦᱟᱜ ᱛᱟᱵᱚ ᱱᱚᱣᱟ ᱰᱤᱯᱪᱤ ᱨᱮᱭᱟᱜ ᱫᱟᱜ ᱞᱚᱞᱚᱭᱮᱱᱟ ᱱᱟᱦᱟᱜ᱾ ᱟᱫᱚ ᱱᱚᱣᱟ ᱰᱤᱯᱪᱤ ᱨᱮᱭᱟᱜ ᱫᱟᱜ ᱱᱤᱛᱚᱜ ᱫᱚ ᱱᱚᱰᱮᱧ ᱫᱩᱞᱟ ᱟᱨ ᱱᱚᱰᱮᱧ ᱯᱷᱮᱸᱴᱟᱣ ᱧᱚᱜᱟ, ᱚᱱᱟ ᱨᱮᱭᱟᱲ ᱫᱟᱜ ᱠᱚᱧ ᱯᱷᱮᱸᱴᱟᱣ ᱧᱚᱜᱟ᱾ ᱠᱤᱪᱷᱩ ᱫᱚ ᱱᱟᱦᱟᱜ ᱱᱚᱰᱮ ᱨᱮᱭᱟᱲ ᱫᱟᱜ ᱤᱧ ᱫᱩᱞ ᱟᱠᱟᱫᱼᱟ ᱟᱨ ᱠᱤᱪᱷᱩ ᱱᱟᱦᱟᱜ ᱤᱧ ᱫᱩᱞ ᱵᱷᱚᱨᱡᱟ ᱧᱚᱜᱟ ᱱᱟᱦᱟᱜ᱾ ᱱᱟᱥᱮᱱᱟᱜ ᱞᱚᱞᱚ ᱫᱷᱟᱨᱟ ᱜᱮ ᱵᱩᱡᱷᱟᱹᱜ ᱠᱟᱱᱟ᱾ ᱴᱷᱤᱠ ᱜᱮᱭᱟ, ᱚᱱᱟ ᱫᱟᱜ ᱨᱮ ᱤᱧ ᱤᱫᱤ ᱞᱮᱜᱮ ᱛᱟᱵᱚ᱾ ᱱᱤᱛᱚᱜ ᱫᱚ ᱱᱟᱦᱟᱜ ᱛᱟᱵᱚ ᱱᱚᱜᱼᱚ ᱱᱟ ᱨᱮᱭᱟᱲ ᱫᱟᱜ ᱦᱟᱸᱜ ᱤᱧ ᱯᱷᱮᱸᱴᱟ ᱧᱚᱜᱟ ᱱᱚᱣᱟ ᱞᱚᱞᱚ ᱫᱟᱜ ᱥᱟᱞᱟᱜ᱾ ᱱᱚᱸᱰᱮᱧ ᱯᱷᱮᱸᱴᱟ ᱧᱚᱜᱟ᱾ ᱟᱨ ᱡᱩᱫᱤ ᱡᱟᱹᱥᱛᱤ ᱱᱟᱦᱟᱜ ᱞᱚᱞᱚᱜᱼᱟ, ᱮᱱᱠᱷᱟᱱ ᱫᱚ ᱵᱟᱠᱷᱟᱱ ᱦᱚᱲᱢᱚ ᱠᱚ ᱯᱚᱴᱟᱣ ᱩᱛᱟᱹᱨᱚᱜᱼᱟ᱾ ᱱᱚᱜᱼᱚᱭ ᱡᱮ ᱱᱚᱣᱟ ᱫᱟᱜ ᱤᱧ ᱯᱷᱮᱸᱴᱟᱣ ᱠᱮᱜᱼᱟ, ᱱᱚᱣᱟ ᱫᱟᱜ ᱛᱮᱫᱚ ᱤᱧ ᱵᱟᱵᱟᱧ ᱩᱢᱤ ᱞᱟᱹᱜᱤᱫ ᱛᱟᱵᱚ᱾ ᱱᱚᱰᱮ ᱫᱩᱲᱩᱵ ᱟᱠᱟᱱ ᱤᱧ ᱵᱟᱵᱟ, ᱟᱫᱚ ᱦᱟᱸᱜ ᱩᱢ ᱧᱚᱜᱮᱭᱟ ᱛᱟᱵᱚ᱾ ᱫᱩᱞ ᱮᱱᱟ? ᱞᱚᱞᱚ ᱜᱮ? ᱱᱟᱲᱠᱟ ᱫᱚ ᱟᱫᱚ ᱮᱱᱟ ᱵᱟᱢ ᱞᱟᱹᱭᱮᱫ ᱛᱟᱦᱮᱱ, ᱵᱟᱹᱧ ᱥᱟᱵᱚᱱ ᱩᱛᱟᱹᱨ ᱫᱚ᱾ ᱥᱟᱵᱚᱱ ᱦᱚᱸ ᱵᱟᱹᱧ ᱚᱱᱠᱟ ᱛᱮᱵᱚᱧ ᱩᱢᱤ ᱠᱟᱱᱟ, ᱦᱟᱲᱟᱢ ᱪᱟᱵᱟᱭᱮᱱᱟ ᱤᱧ ᱵᱟᱵᱟ ᱦᱚᱸ᱾ ᱟᱨ ᱟᱯᱮ ᱦᱚᱸ ᱡᱟᱦᱟᱸ ᱛᱤᱥᱚᱜ ᱱᱟᱦᱟᱜ ᱱᱚᱝᱠᱟ ᱟᱭᱳ ᱠᱚ ᱵᱟᱵᱟ ᱠᱚᱠᱚ ᱦᱟᱲᱟᱢ ᱵᱩᱲᱦᱤᱜ ᱠᱟᱱ ᱨᱮᱦᱚᱸ ᱱᱤᱦᱟᱹᱛᱤ ᱡᱚᱛᱚᱱ ᱫᱚ ᱡᱚᱛᱚᱱ ᱠᱚᱯᱮ ᱛᱟᱵᱚ᱾ ᱚᱱᱠᱟ ᱡᱩᱫᱤ ᱵᱮᱥ ᱴᱷᱤᱠ ᱵᱟᱢ ᱜᱷᱟᱥᱟᱣᱟ ᱫᱮᱭᱟ ᱠᱚ ᱦᱚᱲᱢᱚ ᱠᱚ, ᱮᱱᱠᱷᱟᱱ ᱢᱟᱹᱭᱞᱟᱹ ᱠᱚ ᱛᱟᱦᱮᱱᱟ, ᱚᱸᱰᱮ ᱠᱷᱚᱡᱟᱜ ᱜᱮ ᱜᱷᱟᱣ ᱠᱚ ᱵᱮᱱᱟᱜᱼᱟ᱾ ᱟᱫᱚ ᱚᱱᱟ ᱪᱤᱠᱟᱹ ᱱᱤᱦᱟᱹᱛᱤ ᱵᱮᱥ ᱴᱷᱤᱠ ᱜᱮ ᱩᱢᱩᱜ ᱥᱟᱯᱷᱟ ᱦᱚᱸ ᱫᱚᱨᱠᱟᱨ ᱜᱮ᱾ ᱜᱟᱯᱟ ᱢᱮᱭᱟᱝ ᱫᱚᱢ ᱛᱩᱯᱩ ᱨᱟᱠᱟᱵᱟ᱾ ᱦᱤᱥᱟᱹᱵ ᱪᱮᱛᱟᱱ᱾ ᱱᱤᱛᱚᱜ ᱫᱚ ᱥᱩᱱᱩᱢ ᱞᱮ ᱚᱡᱚᱜ ᱧᱚᱜᱟ ᱠᱟᱹᱡ᱾ ᱥᱩᱱᱩᱢ ᱚᱡᱚᱜ ᱧᱚᱜ ᱞᱮᱠᱷᱟᱱ ᱠᱟᱹᱡ ᱦᱚᱲᱢᱚ ᱠᱚ ᱱᱟᱥᱮᱱᱟᱜ ᱱᱚᱨᱚᱢ ᱫᱷᱟᱨᱟ ᱵᱩᱡᱷᱟᱹᱜᱼᱟ᱾ ᱱᱚᱝᱠᱟ ᱥᱩᱱᱩᱢ ᱱᱤᱦᱟᱹᱛᱤ ᱜᱮ ᱚᱡᱚᱜ ᱫᱚᱨᱠᱟᱨ᱾ ᱱᱤᱛᱚᱜ ᱫᱚ ᱦᱟᱸᱜ ᱥᱩᱱᱩᱢ ᱞᱮ ᱚᱡᱚᱜ ᱧᱚᱜ ᱠᱮᱫᱮᱭᱟ ᱦᱟᱸᱜ ᱛᱟᱵᱚ᱾ ᱚᱱᱠᱟ ᱥᱟᱵᱚᱱ ᱦᱚᱸᱞᱮ ᱥᱟᱵᱚᱱ ᱠᱮᱫᱟ ᱟᱨ ᱩᱢ ᱦᱚᱸᱞᱮ ᱩᱢ ᱠᱮᱫᱮᱭᱟ, ᱥᱩᱱᱩᱢ ᱠᱚᱞᱮ ᱚᱡᱚᱜ ᱯᱷᱟᱨᱪᱟ ᱠᱮᱫᱮᱭᱟ᱾ ᱱᱚᱜᱼᱚ ᱱᱚᱝᱠᱟ ᱱᱟᱦᱟᱜ ᱡᱟᱦᱟᱸ ᱛᱤᱥᱚᱜ ᱦᱚᱸ ᱡᱩᱫᱤ ᱟᱯᱮ ᱨᱮᱱ ᱟᱭᱳᱼᱵᱟᱵᱟ ᱠᱚᱠᱚ ᱦᱟᱲᱟᱢᱚᱜᱼᱟ, ᱮᱱᱠᱷᱟᱱ ᱱᱤᱦᱟᱹᱛᱤ ᱜᱮ ᱱᱟᱦᱟᱜ ᱡᱚᱛᱚᱱ ᱧᱚᱜ ᱠᱚᱯᱮ᱾ ᱟᱨ ᱪᱮᱫᱟᱜ ᱥᱮ ᱟᱭᱳᱼᱵᱟᱵᱟ ᱱᱟᱦᱟᱜ ᱠᱚ ᱦᱟᱲᱟᱢ ᱵᱩᱰᱷᱤᱜ ᱠᱟᱱᱟ ᱵᱚ ᱠᱚ, ᱢᱟᱱᱮ ᱱᱤᱦᱟᱹᱛᱤ ᱟᱵᱚ ᱦᱚᱸ ᱢᱤᱫ ᱫᱤᱱ ᱦᱤᱞᱳᱜ ᱵᱚ ᱦᱟᱲᱟᱢ ᱵᱩᱰᱷᱤᱜ ᱜᱮᱭᱟ᱾ ᱟᱫᱚ ᱟᱵᱚ ᱦᱚᱸ ᱡᱩᱫᱤ ᱱᱚᱝᱠᱟ ᱵᱟᱵᱚ ᱡᱚᱛᱚᱱ ᱠᱚᱣᱟ ᱟᱭᱳᱼᱵᱟᱵᱟ ᱠᱚ, ᱮᱱᱠᱷᱟᱱ ᱟᱵᱚ ᱦᱚᱸ ᱵᱟᱠᱚ ᱡᱚᱛᱚᱱ ᱵᱚᱱᱟ ᱱᱚᱝᱠᱟ᱾ ᱱᱚᱜᱼᱚ ᱱᱚᱝᱠᱟ ᱱᱟᱦᱟᱜ ᱱᱤᱛᱚᱜ ᱫᱚ ᱩᱢ ᱯᱷᱟᱨᱪᱟ ᱵᱟᱲᱟ ᱠᱟᱛᱮ ᱪᱮᱭᱟᱨ ᱞᱮ ᱫᱚᱦᱚ ᱟᱠᱟᱫᱮᱭᱟ᱾ ᱟᱨ ᱵᱟᱹᱦᱩ ᱫᱚ ᱮᱱᱟᱝ ᱠᱮᱢᱨᱟᱧ ᱥᱟᱵ ᱦᱚᱪᱚ ᱞᱮᱫᱮ ᱛᱟᱦᱮᱸᱫ ᱪᱮ, ᱚᱱᱟ ᱪᱤᱠᱟᱹ ᱩᱱ ᱡᱚᱦᱚᱜ ᱫᱚ ᱵᱟᱵᱚ ᱧᱮᱞ ᱞᱮᱫ ᱛᱟᱦᱮᱸᱫ᱾ ᱟᱫᱚ ᱚᱱᱟ ᱢᱩᱪᱟᱹᱫ ᱵᱮᱲᱟ ᱨᱮᱦᱚᱸ ᱟᱫᱚᱧ ᱢᱮᱛᱟᱭ ᱠᱟᱱᱟ, "ᱢᱟ ᱵᱟᱵᱟ ᱥᱟᱞᱟᱜ ᱱᱟᱥᱮᱱᱟᱜ ᱛᱤᱸᱜᱩ ᱧᱚᱜ ᱜᱚᱜ ᱢᱮ, ᱱᱚᱰᱮ ᱢᱤᱫ ᱵᱟᱨ ᱯᱚᱫ ᱠᱟᱛᱷᱟᱧ ᱢᱮᱱᱟ᱾" ᱪᱮᱫᱟᱜ ᱪᱮ ᱡᱟᱦᱟᱸ ᱛᱤᱱᱟᱹᱜ ᱵᱷᱤᱰᱤᱭᱳ ᱱᱟᱦᱟᱜ ᱟᱲᱟᱜ ᱟᱠᱟᱱᱟ, ᱡᱟᱦᱟᱸ ᱠᱤ ᱧᱩ ᱡᱚᱢ ᱠᱷᱚᱱᱟᱜ ᱮᱛᱚᱦᱚᱵ ᱠᱟᱛᱮ ᱦᱚᱨᱚᱜ ᱵᱟᱸᱫᱮ ᱫᱷᱟᱹᱵᱤᱡ, ᱥᱟᱦᱟᱱ ᱟᱹᱜᱩ ᱠᱷᱚᱱ ᱥᱟᱠᱟᱢ ᱫᱷᱟᱹᱵᱤᱡ, ᱦᱟᱹᱠᱩ ᱥᱟᱵ ᱠᱷᱚᱱ ᱦᱟᱹᱠᱩ ᱨᱟᱯᱟᱜ ᱫᱷᱟᱹᱵᱤᱡ, ᱡᱚᱛᱚ ᱞᱮᱠᱟᱱᱟᱜ ᱵᱷᱤᱰᱤᱭᱳ ᱜᱮ ᱵᱮᱱᱟᱣ ᱠᱟᱛᱮ ᱟᱲᱟᱜ ᱟᱠᱟᱱᱟ᱾ ᱟᱨ ᱟᱥᱟ ᱠᱮᱜ ᱟᱹᱧ ᱡᱮ ᱵᱟᱝᱟ ᱤᱧ ᱵᱟᱵᱟ ᱡᱤᱣᱮᱫ ᱛᱟᱦᱮᱱ ᱵᱷᱳᱨ ᱨᱮᱜᱮ ᱱᱚᱣᱟ ᱤᱭᱩᱴᱩᱵᱽ ᱨᱮᱧ ᱟᱹᱜᱩ ᱠᱟᱭᱟ, ᱡᱮᱢᱚᱱ ᱟᱞᱮᱨᱮᱱ ᱜᱚᱲᱚᱢ ᱜᱤᱫᱽᱨᱟᱹ ᱠᱚᱠᱚ ᱧᱮᱞ ᱢᱟ᱾ ᱚᱱᱟ ᱤᱫᱤ ᱠᱟᱛᱮ ᱱᱟᱦᱟᱜ ᱱᱚᱣᱟ ᱵᱷᱤᱰᱤᱭᱳ ᱠᱚ ᱵᱮᱱᱟᱣ ᱟᱠᱟᱱᱟ, ᱡᱮᱢᱚᱱ ᱟᱜᱟᱢᱤ ᱫᱤᱱ ᱨᱮ ᱡᱚᱛᱚ ᱦᱚᱲ ᱜᱮᱞᱮ ᱧᱮᱞ ᱫᱟᱲᱮᱭᱟᱜ ᱢᱟ᱾ ᱟᱫᱚ ᱱᱚᱣᱟ ᱠᱚ ᱱᱟᱦᱟᱜ ᱧᱮᱞ ᱵᱟᱲᱟ ᱠᱟᱛᱮ ᱚᱠᱚᱭ ᱚᱠᱟ ᱞᱮᱠᱟᱱᱟᱜ ᱵᱚ ᱵᱩᱡᱷᱟᱹᱣ ᱠᱮᱜᱼᱟ, ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ᱾ ᱵᱷᱤᱰᱤᱭᱳ ᱡᱩᱫᱤ ᱱᱟᱦᱟᱜ ᱵᱮᱥ ᱯᱮ ᱵᱩᱡᱷᱟᱹᱣᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱡᱟᱱᱟᱢ ᱟᱭᱳ ᱡᱟᱱᱟᱢ ᱵᱟᱵᱟ ᱫᱚ ᱛᱚᱣᱟ ᱫᱟᱨᱮ ᱞᱮᱠᱟᱱ ᱠᱟᱱᱟ ᱠᱤᱱ᱾ ᱡᱟᱦᱟᱸ ᱞᱮᱠᱟ ᱟᱭᱳᱼᱵᱟᱵᱟ ᱵᱚ ᱡᱚᱛᱚᱱ ᱠᱤᱱᱟ, ᱟᱵᱚ ᱦᱚᱸᱵᱚ ᱦᱟᱲᱟᱢᱚᱜ ᱵᱤᱫᱟᱹᱞ ᱨᱮ ᱟᱵᱚ ᱦᱚᱸ ᱱᱚᱝᱠᱟ ᱜᱮ ᱟᱵᱚᱨᱮᱱ ᱦᱚᱯᱚᱱ ᱠᱚᱠᱚ ᱡᱚᱛᱚᱱ ᱵᱚᱱᱟ᱾ ᱟᱫᱚ ᱱᱚᱜᱼᱚ ᱱᱚᱝᱠᱟ ᱱᱟᱦᱟᱜ ᱡᱤᱱᱤᱥ ᱡᱚᱛᱚ ᱞᱮᱠᱟᱱᱟᱜ ᱜᱤᱧ ᱥᱮᱭᱟᱨᱮᱜᱼᱟ᱾ ᱪᱮᱱᱮᱞ ᱨᱮ ᱱᱟᱦᱟᱜ ᱡᱩᱫᱤ ᱵᱚᱱ ᱱᱟᱣᱟ ᱜᱮᱭᱟ, ᱱᱤᱦᱟᱹᱛ ᱵᱚ ᱥᱟᱵᱥᱠᱨᱟᱭᱤᱵᱽ ᱧᱚᱜ ᱠᱟᱜᱼᱟ᱾ ᱟᱨ ᱧᱟᱯᱟᱢ ᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱵᱷᱤᱰᱤᱭᱳ ᱧᱮᱞ ᱟᱠᱟ ᱜᱮᱵᱚ ᱛᱟᱦᱮᱱ ᱢᱟ᱾ ᱢᱟ ᱛᱚᱵᱮ ᱡᱚᱦᱟᱨ ᱜᱮ᱾